ᱪᱟᱣᱞᱮ ᱪᱟ ᱞᱮ ᱧᱩᱭᱮᱫᱼᱟ᱾ ᱚᱱᱟ ᱥᱤᱫᱚ ᱵᱟᱠᱷᱨᱟ ᱠᱚ ᱦᱚᱲ ᱠᱚ ᱦᱤᱡᱩᱜ ᱠᱟᱱᱟ ᱟᱨ ᱱᱚᱰᱮ ᱚᱠᱟ ᱞᱮᱠᱟ ᱵᱩᱡᱷᱟᱹᱜ ᱠᱟᱱᱟ ᱪᱟᱣᱞᱮ ᱪᱟ? ᱟᱹᱞᱤᱧ ᱢᱟᱱᱮ ᱱᱟᱣᱟ ᱜᱮᱞᱤᱧ ᱟᱸᱡᱚᱢᱮᱫ ᱫᱚ᱾ ᱦᱳᱭ, ᱪᱟᱣᱞᱮ ᱪᱟ᱾ ᱯᱩᱨᱟᱹ ᱮᱠ ᱱᱚᱢᱵᱚᱨ ᱵᱩᱡᱷᱟᱹᱜ ᱠᱟᱱᱟ ᱥᱮ? ᱮᱠ ᱱᱚᱢᱵᱚᱨ ᱵᱩᱡᱷᱟᱹᱜ ᱠᱟᱱᱟ, ᱟᱹᱰᱤ ᱪᱚᱨᱚᱠ ᱜᱮᱞᱮ ᱵᱩᱡᱷᱟᱹᱣᱮᱫᱼᱟ᱾ ᱠᱤᱱᱛᱩ ᱵᱮᱱᱟᱣ ᱦᱚᱲ ᱫᱚ ᱱᱩᱠᱤᱱ ᱠᱟᱱᱟ ᱠᱤᱱ᱾ ᱟᱪᱪᱷᱟ, ᱱᱩᱠᱤᱱ ᱵᱚ ᱠᱩᱞᱤ ᱧᱚᱜ ᱠᱤᱱᱟ᱾ ᱢᱟᱥᱮ ᱞᱟᱹᱭ ᱵᱤᱱ᱾ ᱡᱚᱦᱟᱨ ᱜᱮ᱾ ᱚᱠᱟ ᱠᱷᱚᱱ ᱵᱤᱱ ᱦᱮᱡ ᱠᱟᱱᱟ? ᱟᱹᱞᱤᱧ ᱫᱚ ᱨᱟᱭᱨᱚᱝᱯᱩᱨ, ᱟᱹᱛᱩ ᱫᱚ ᱯᱤᱲᱟᱹᱯᱩᱥ, ᱦᱚᱲᱫᱟ ᱡᱤᱯᱤ ᱠᱟᱱᱟ᱾ ᱪᱟ ᱢᱟᱞᱮ ᱧᱩᱭ ᱜᱮᱭᱟ ᱦᱟᱴ ᱵᱟᱡᱟᱨ ᱠᱚᱨᱮ, ᱟᱫᱚ ᱪᱟᱣᱞᱮ ᱪᱟ ᱞᱮ ᱧᱩ ᱠᱮᱭᱟ, ᱟᱫᱚ ᱚᱠᱟ ᱞᱮᱠᱟ ᱵᱤᱱ ᱵᱮᱱᱟᱣ ᱞᱮᱱᱟ ᱥᱮ ᱞᱟᱹᱭ ᱧᱚᱜ ᱵᱤᱱ᱾ ᱱᱚᱣᱟ ᱫᱚ ᱥᱮᱫᱟᱭ ᱟᱵᱚ ᱦᱟᱯᱲᱟᱢ ᱠᱚ ᱢᱤᱫᱴᱟᱝ ᱦᱟᱥᱟ ᱴᱩᱠᱩᱡ ᱨᱮᱱᱟᱜ ᱛᱮᱭᱟᱨ ᱡᱤᱱᱤᱥ ᱠᱟᱱᱟ ᱱᱚᱣᱟ᱾ ᱟᱪᱪᱷᱟ᱾ ᱟᱫᱚ ᱱᱚᱣᱟ ᱦᱟᱴ ᱵᱟᱴ ᱦᱩᱭᱩᱜ ᱠᱟᱱᱟ ᱤᱫᱤ ᱠᱟᱛᱮ ᱱᱚᱣᱟ ᱦᱟᱥᱟ ᱴᱩᱠᱩᱡ ᱢᱟ ᱵᱟᱭ, ᱥᱟᱦᱟᱱ ᱥᱮᱸᱜᱮᱞ ᱦᱚᱸ ᱵᱮᱵᱚᱥᱛᱷᱟ ᱵᱟᱭ ᱦᱩᱭᱩᱜ ᱠᱟᱱᱟ, ᱜᱮᱥ ᱛᱮᱞᱤᱧ ᱪᱚᱸᱫᱟᱭᱟ᱾ ᱟᱫᱚ ᱜᱮᱥ ᱨᱮ ᱱᱚᱣᱟ ᱫᱚ ᱢᱤᱫᱴᱟᱝ ᱪᱟᱣᱞᱮ, ᱟᱹᱞᱤᱧᱟᱜ ᱪᱟᱣᱞᱮ ᱛᱮᱜᱮ ᱦᱩᱭᱩᱜ ᱠᱟᱱᱟ ᱪᱟᱣᱞᱮ᱾ ᱟᱨ ᱪᱟᱣᱞᱮ ᱥᱟᱶᱛᱮ ᱡᱟᱦᱟᱸ ᱢᱤᱫᱴᱟᱝ ᱨᱮᱥᱤᱭᱳ ᱛᱟᱦᱮᱱ ᱠᱟᱱᱟ, ᱟᱵᱚᱱᱟᱜ ᱟᱫᱟ ᱟᱨ ᱜᱳᱞᱢᱚᱨᱤᱪ ᱟᱨ ᱱᱩᱠᱩ ᱢᱟᱱᱮ ᱫᱷᱚᱱᱚᱱᱛᱨᱤ ᱥᱟᱠᱟᱢ ᱟᱨ ᱱᱚᱣᱟ ᱜᱩᱴᱤ ᱢᱟᱹᱨᱤᱪ, ᱱᱚᱣᱟ ᱜᱩᱡᱽᱨᱟᱛᱤ, ᱱᱩᱠᱩᱣᱟᱜ ᱡᱟᱦᱟᱸ ᱠᱚᱢᱯᱳᱡᱽ ᱢᱤᱫᱴᱟᱝ 1 ᱜᱷᱚᱱᱴᱟ ᱦᱮᱰᱮᱡᱚᱜᱼᱟ, ᱚᱱᱟ ᱥᱟᱶᱛᱮ ᱪᱟ ᱛᱟᱦᱮᱱ ᱠᱟᱱᱟ᱾ ᱡᱟᱦᱟᱸ ᱡᱟᱦᱟᱸ ᱢᱤᱫᱴᱟᱝ ᱢᱤᱴᱷᱟ ᱡᱤᱱᱤᱥ ᱵᱩᱡᱷᱟᱹᱜ ᱠᱟᱱᱟ, ᱚᱱᱟ ᱫᱚ ᱢᱤᱴᱷᱟ ᱚᱱᱩᱥᱟᱨᱤ ᱜᱩᱲᱟᱹ ᱞᱤᱧ ᱞᱟᱜᱟᱣᱮᱫᱼᱟ᱾ ᱡᱟᱦᱟᱸ ᱠᱚᱛᱮ ᱡᱟᱦᱟᱸ ᱪᱤᱱᱤ ᱨᱮ ᱢᱮᱱᱟᱜᱼᱟ ᱢᱤᱫᱴᱟᱝ ᱢᱟᱱᱮ ᱦᱚᱲᱢᱚ ᱞᱟᱹᱜᱤᱫ ᱛᱮ ᱢᱤᱫᱴᱟᱝ ᱵᱮᱵᱟᱹᱲᱤᱡ, ᱚᱱᱟ ᱯᱚᱨᱤᱵᱚᱨᱛᱚᱱ ᱞᱟᱹᱜᱤᱫ ᱛᱮ ᱢᱤᱫᱴᱟᱝ ᱟᱹᱞᱤᱧ ᱞᱤᱧ ᱧᱮᱞ ᱠᱮᱜᱼᱟ ᱡᱮ ᱵᱟᱝ ᱱᱤᱛᱚᱜ 90% ᱡᱟᱦᱟᱸ ᱰᱟᱭᱟᱵᱮᱴᱤᱥ ᱠᱚ ᱵᱚᱞᱚᱭᱮᱱᱟ, ᱱᱚᱣᱟ ᱨᱮᱱᱟᱜ ᱯᱨᱚᱛᱤᱨᱳᱫᱷᱚᱠ ᱯᱟᱹᱭ ᱤᱧ ᱢᱤᱫᱴᱟᱝ ᱪᱟ ᱨᱮᱱᱟᱜ ᱡᱚᱛᱚ ᱦᱚᱲ ᱠᱚ ᱧᱩ ᱫᱟᱲᱮᱭᱟᱜᱼᱟ, ᱚᱱᱟ ᱠᱷᱟᱹᱛᱤᱨ ᱱᱚᱣᱟ ᱢᱤᱫᱴᱟᱝ ᱵᱤᱠᱚᱞᱯᱚ ᱢᱤᱫᱴᱟᱝ ᱞᱤᱧ ᱚᱰᱚᱠᱮᱜᱼᱟ᱾ ᱟᱨ ᱟᱹᱰᱤ ᱢᱟᱱᱮ ᱪᱮᱦᱨᱟ ᱵᱩᱡᱷᱟᱹᱜᱼᱟ᱾ ᱫᱤᱨᱜᱷᱚ ᱫᱤᱱ ᱨᱮᱱᱟᱜ ᱡᱟᱦᱟᱸ ᱚᱱᱟ ᱰᱟᱭᱟᱵᱮᱴᱤᱥ ᱠᱷᱚᱱ ᱱᱟᱥᱮᱱᱟᱜ ᱛᱮ ᱥᱟᱦᱟ ᱥᱟᱺᱜᱤᱧ ᱨᱮᱜᱮ ᱛᱟᱦᱮᱱᱟ᱾ ᱛᱟᱦᱮᱱᱟ᱾ ᱴᱷᱤᱠ ᱜᱮᱭᱟ, ᱟᱭᱢᱟ ᱥᱟᱨᱦᱟᱣ᱾